ᱦᱮᱞᱳ, ᱥᱟᱱᱟᱢ ᱠᱚᱜᱮ ᱥᱟᱹᱜᱩᱱ ᱡᱚᱦᱟᱨ, ᱡᱚᱛᱚ ᱠᱚᱜᱮ ᱥᱟᱹᱜᱩᱱ ᱫᱟᱨᱟᱢ᱾ ᱟᱨ ᱡᱚᱜᱽ ᱢᱟᱹᱡᱷᱤ ᱵᱚᱱ ᱯᱟᱲᱟᱣ ᱠᱟᱱᱟ, ᱟᱹᱛᱩ ᱡᱚᱜᱽ ᱢᱟᱹᱡᱷᱤ᱾ ᱟᱫᱚ ᱚᱱᱟᱜᱮ ᱛᱮᱦᱮᱧ ᱟᱹᱰᱤᱜᱟᱱ ᱠᱟᱹᱢᱤ ᱠᱚ ᱢᱮᱱᱟᱜᱼᱟ, ᱚᱱᱟ ᱤᱫᱤ ᱛᱮ ᱱᱟᱦᱟᱜ ᱵᱞᱚᱜ ᱫᱚ ᱵᱟᱹᱦᱩᱭ ᱟᱹᱜᱩ ᱦᱟᱛᱟᱲᱟ ᱛᱟᱵᱚᱱ᱾ ᱟᱨ ᱩᱱᱤ ᱜᱮ ᱱᱟᱦᱟᱜ ᱟᱹᱜᱩ ᱦᱟᱛᱟᱲᱟ, ᱪᱮᱫ ᱞᱮᱠᱟᱭ ᱜᱟᱱᱟ ᱵᱟᱭ ᱜᱟᱱᱟ, ᱚᱱᱟ ᱫᱚ ᱱᱟᱦᱟᱜ ᱠᱚᱢᱮᱱᱴ ᱠᱟᱛᱮ ᱜᱮ ᱛᱟᱵᱚᱱ ᱞᱟᱹᱭ ᱯᱮ᱾ ᱟᱨ ᱱᱚᱜᱼᱚ ᱱᱚᱝᱠᱟ ᱵᱚᱱ ᱡᱚᱴᱟᱣ ᱴᱷᱤᱠ ᱠᱟᱱᱟ, ᱚᱰᱚᱠ ᱩᱛᱟᱹᱨᱚᱜᱼᱟ ᱵᱚᱱ᱾ ᱯᱩᱨᱟᱹ ᱠᱚ ᱪᱷᱩᱴᱟᱹᱣ ᱠᱟᱱᱟ᱾ ᱤᱥ᱾ ᱵᱤᱴᱤ ᱜᱮ ᱥᱤ ᱠᱟᱱᱟ, ᱵᱤᱴᱤ᱾ ᱛᱤᱱᱟᱹᱜ ᱫᱷᱟᱣ ᱠᱷᱩᱧᱪᱩᱲ ᱯᱟᱲᱟᱣ ᱠᱟᱱᱟ? ᱪᱷᱚ ᱛᱷᱚᱨ, ᱪᱷᱚ ᱛᱷᱚᱨ ᱠᱷᱩᱧᱪᱩᱲ ᱯᱟᱲᱟᱣ ᱫᱮᱭᱟ᱾ ᱵᱤᱴᱤ ᱛᱟᱠᱚ, ᱟᱨ ᱦᱟᱸᱰᱮᱱᱟᱜ ᱠᱟᱹᱢᱤ ᱜᱮ ᱱᱟᱦᱟᱜ ᱛᱟᱵᱚᱱ ᱵᱟᱭ ᱢᱩᱪᱟᱹᱫ ᱟᱠᱟᱱᱟ᱾ ᱠᱟᱹᱢᱤ ᱠᱚᱫᱚ ᱱᱟᱦᱟᱜ ᱦᱩᱭ ᱠᱮᱜᱼᱟ ᱵᱚᱱ, ᱟᱨ ᱠᱟᱹᱢᱤ ᱫᱚ ᱱᱟᱦᱟᱜ ᱱᱚᱝᱠᱟ ᱠᱟᱱᱟ, ᱟᱵᱚ ᱢᱟ ᱱᱟᱦᱟᱜ ᱢᱟᱨᱟᱝ ᱡᱚᱜᱽ ᱢᱟᱹᱡᱷᱤ ᱵᱚᱱ ᱯᱟᱲᱟᱣ ᱟᱠᱟᱱᱟ, ᱟᱫᱚ ᱟᱹᱛᱩ ᱠᱚᱨᱮ ᱠᱤᱪᱷᱤ ᱚᱥᱩᱵᱤᱫᱷᱟ ᱦᱩᱭ ᱧᱚᱜ ᱮᱱᱟ, ᱟᱫᱚ ᱚᱱᱟ ᱠᱟᱹᱢᱤ ᱠᱚᱫᱚ ᱱᱟᱦᱟᱜ ᱵᱚᱱ ᱠᱚᱨᱟᱣ ᱦᱩᱭ ᱠᱮᱜᱼᱟ᱾ ᱱᱤᱛᱚᱜ ᱫᱚ ᱱᱟᱦᱟᱜ ᱵᱟᱹᱠᱤ ᱟᱠᱟᱱᱟ ᱩᱢᱩᱞ ᱟᱫᱮᱨ ᱟᱨ ᱛᱮᱞ ᱢᱟᱦᱟᱱ ᱩᱢ᱾ ᱛᱚ ᱱᱚᱣᱟ ᱠᱟᱹᱢᱤ ᱨᱮᱜᱮ ᱵᱚᱱ ᱪᱟᱞᱟᱣ ᱞᱮᱱᱟ, ᱟᱨ ᱟᱵᱚ ᱢᱟᱵᱚ ᱡᱚᱜᱽ ᱢᱟᱹᱡᱷᱤ ᱟᱠᱟᱱᱟ ᱱᱟᱦᱟᱜ, ᱚᱱᱟ ᱦᱤᱥᱟᱹᱵ ᱛᱮ ᱱᱚᱣᱟ ᱠᱟᱹᱢᱤ ᱠᱚ ᱠᱚᱨᱟᱣ ᱦᱩᱭᱩᱜ ᱠᱟᱱᱟ᱾ ᱟᱨ ᱵᱟᱰᱟᱭ ᱜᱮᱭᱟᱵᱚᱱ ᱱᱚᱣᱟ ᱡᱚᱦᱚᱜ ᱪᱮᱫ ᱞᱮᱠᱟ ᱠᱟᱹᱢᱤ ᱦᱩᱭᱩᱜᱼᱟ, ᱪᱮᱫ ᱠᱚ ᱠᱟᱹᱢᱤ ᱦᱩᱭᱩᱜᱼᱟ᱾ ᱟᱨ ᱵᱷᱤᱰᱤᱭᱳ ᱟᱠᱟᱨ ᱛᱮᱫᱚ ᱱᱟᱦᱟᱜ ᱵᱟᱵᱚᱱ ᱧᱮᱞ ᱫᱟᱲᱮᱭᱟᱜᱼᱟ, ᱠᱷᱟᱹᱞᱤ ᱵᱟᱰᱟᱭ ᱜᱮ ᱵᱟᱰᱟᱭ ᱧᱚᱜ ᱠᱟᱜ ᱢᱟ ᱡᱮ ᱱᱚᱣᱟ ᱠᱟᱹᱢᱤ ᱠᱚ ᱫᱚ ᱱᱚᱝᱠᱟ ᱦᱩᱭᱩᱜᱼᱟ ᱢᱮᱱᱛᱮ᱾ ᱢᱟᱲᱟᱝ ᱛᱮᱫᱚ ᱱᱟᱦᱟᱜ ᱩᱢᱩᱞ ᱟᱫᱮᱨ ᱦᱩᱭᱩᱜᱼᱟ, ᱤᱱᱟᱹ ᱯᱚᱨᱮ ᱛᱮᱞ ᱢᱟᱦᱟᱱ ᱩᱢ ᱠᱟᱛᱮᱫ ᱨᱩᱢ ᱰᱟᱠᱟ ᱦᱩᱭᱩᱜᱼᱟ᱾ ᱟᱨ ᱱᱚᱜᱼᱚ ᱱᱚᱝᱠᱟ ᱱᱟᱦᱟᱜ ᱠᱟᱹᱢᱤ ᱠᱚ, ᱱᱚᱜᱼᱚ ᱱᱚᱣᱟ ᱚᱥᱩᱵᱤᱫᱷᱟ ᱠᱚᱨᱮ ᱵᱚᱱ ᱪᱟᱞᱟᱣ ᱞᱮᱱᱟ᱾ ᱚᱸᱰᱮ ᱱᱟᱦᱟᱜ ᱵᱚᱱ ᱠᱟᱹᱢᱤ ᱦᱩᱭ ᱞᱮᱜᱮ, ᱤᱱᱟᱹ ᱯᱚᱨᱮ ᱱᱟᱦᱟᱜ ᱚᱲᱟᱜ ᱥᱮᱫᱟᱜ ᱦᱚᱸᱵᱚᱱ ᱧᱮᱞᱟ᱾ ᱟᱨ ᱫᱮᱞᱟ ᱵᱚᱱ ᱚᱸᱰᱮ ᱜᱮᱵᱚᱱ ᱪᱟᱞᱟᱣ ᱞᱮᱱ ᱜᱮ᱾ ᱟᱡ ᱢᱟ ᱛᱟᱵᱚᱱ ᱛᱮᱞ ᱢᱟᱦᱟᱱ ᱩᱢᱩᱜ ᱮ ᱪᱟᱞᱟᱣ ᱠᱟᱱᱟᱭ, ᱟᱹᱣᱨᱤ ᱦᱤᱡᱩᱜ ᱟᱭ, ᱚᱱᱟ ᱠᱷᱟᱹᱛᱤᱨ ᱱᱟᱦᱟᱜ ᱤᱧ ᱜᱮ ᱵᱞᱚᱜ ᱫᱚᱧ ᱛᱮᱦᱮᱧ ᱫᱚᱧ ᱵᱮᱱᱟᱣᱮᱫᱼᱟ᱾ ᱟᱨ ᱱᱚᱜᱼᱚᱭ ᱵᱟᱹᱴᱤᱧ ᱜᱟᱥᱟᱣ ᱠᱟᱱᱟ ᱱᱤᱛᱚᱜ ᱫᱚ᱾ ᱟᱨ ᱱᱚᱣᱟ ᱠᱚ ᱜᱟᱥᱟᱣ ᱵᱟᱲᱟ ᱛᱮᱜᱮ ᱱᱟᱦᱟᱜ ᱵᱤᱴᱤ ᱛᱟᱠᱚ ᱦᱚᱸ ᱱᱟᱦᱟᱜ ᱠᱚ ᱥᱮᱴᱮᱨ ᱜᱚᱫᱚᱜ ᱟᱠᱚ, ᱤᱱᱟᱹᱜ ᱛᱮᱜᱮ ᱱᱟᱦᱟᱜ ᱠᱚ ᱥᱮᱴᱮᱨᱚᱜᱼᱟ᱾ ᱟᱨ ᱞᱟᱭᱤᱱ ᱦᱚᱸ ᱪᱟᱞᱟᱣ ᱮᱱᱟ᱾ ᱚᱱᱟ ᱛᱮᱜᱮ ᱱᱟᱦᱟᱜ ᱱᱤᱛᱚᱜ ᱫᱚ ᱛᱟᱦᱮᱸ ᱦᱟᱛᱟᱲ ᱦᱚᱪᱚᱱ, ᱵᱟᱹᱧ ᱜᱟᱥᱟᱣᱟ᱾ ᱠᱚᱨᱮᱴ ᱠᱚ ᱦᱮᱡ ᱞᱮᱱ ᱜᱮ, ᱤᱱᱟᱹ ᱯᱚᱨᱮ ᱱᱟᱦᱟᱜ ᱵᱚᱱ ᱜᱟᱥᱟᱣᱟ᱾ ᱟᱨ ᱵᱤᱴᱤ ᱛᱟᱠᱚ ᱦᱚᱸ ᱱᱟᱦᱟᱜ ᱠᱚ ᱦᱤᱡᱩᱜᱼᱟ ᱱᱟᱦᱟᱜ, ᱛᱤ ᱨᱮᱠᱚ ᱦᱤᱡᱩᱜ ᱠᱟᱱᱟ ᱱᱟᱦᱟᱜ, ᱤᱱᱟᱹᱜ ᱛᱮᱜᱮ ᱱᱟᱦᱟᱜ ᱠᱚ ᱥᱮᱴᱮᱨ ᱜᱚᱫᱚᱜ ᱟᱠᱚ ᱱᱟᱦᱟᱜ ᱵᱤᱴᱤ ᱛᱟᱠᱚ ᱦᱚᱸ᱾ ᱵᱤᱴᱤ ᱫᱚ ᱱᱟᱦᱟᱜ ᱥᱠᱩᱞ ᱠᱷᱚᱱᱮ ᱦᱮᱡ ᱮᱱᱟ, ᱟᱨ ᱵᱤᱴᱤ ᱥᱟᱶ ᱜᱮ ᱫᱮᱞᱟ ᱨᱚᱯᱚᱲ ᱧᱚᱜᱚᱜ ᱟᱵᱚᱱ᱾ ᱢᱟ ᱢᱟᱹᱭ᱾ ᱪᱮᱫ ᱞᱮᱠᱟ ᱢᱮᱱᱟᱜ ᱯᱮᱭᱟ? ᱱᱟᱯᱟᱭ ᱜᱮ? ᱱᱟᱯᱟᱭ ᱨᱮᱜᱮ? ᱢᱟ, ᱨᱚᱲ ᱢᱮ ᱱᱚᱰᱮ᱾ ᱥᱠᱩᱞ ᱨᱮ ᱛᱮᱦᱮᱧ ᱪᱮᱫ ᱯᱮ ᱩᱛᱩ ᱞᱟᱜᱼᱟ? ᱪᱮᱫ ᱠᱚ ᱩᱛᱩ ᱟᱫ ᱯᱮᱭᱟ? ᱥᱚᱲᱮ ᱟᱨ ᱵᱤᱞᱤ᱾ ᱥᱚᱲᱮ ᱟᱫ ᱯᱮᱭᱟ ᱠᱚ ᱛᱟᱦᱮᱸᱫ? ᱟᱨᱦᱚᱸ ᱵᱤᱞᱤ᱾ ᱟᱨ ᱵᱤᱞᱤ? ᱟᱨ ᱛᱤᱱᱟᱹᱜ ᱮᱢ ᱚᱞ ᱟᱠᱟᱜᱼᱟ? ᱞᱚᱜᱚᱱ ᱟᱹᱜᱩᱭ ᱢᱮ᱾ ᱱᱚᱜᱼᱚᱭ᱾ ᱯᱩᱨᱤ᱾ ᱱᱚᱜᱼᱚᱭ᱾ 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 ᱛᱤᱱᱟᱹᱜ ᱦᱟᱹᱵᱤᱡ ᱮᱢ ᱚᱞ ᱟᱠᱟᱜᱼᱟ? 16 ᱦᱟᱹᱵᱤᱡ? ᱦᱳᱭ᱾ ᱟᱨ ᱵᱩᱦᱤ ᱫᱚᱠᱚ ᱯᱟᱲᱦᱟᱣ ᱞᱟᱜ ᱯᱮᱭᱟ ᱪᱮ ᱵᱟᱝ? ᱵᱟᱝᱟ᱾ ᱵᱟᱝᱟ? ᱵᱩᱦᱤ ᱵᱟᱝ ᱜᱮ? ᱟᱨ ᱪᱮᱫ ᱪᱤᱠᱟᱹ ᱞᱟᱹᱭ ᱯᱮ ᱛᱟᱵᱚᱱ᱾ ᱟᱨ ᱟᱞᱮ ᱫᱚ ᱵᱮᱥ ᱨᱮᱜᱮ ᱢᱮᱱᱟᱜ ᱞᱮᱭᱟ᱾ ᱟᱞᱮ ᱫᱚ ᱵᱮᱥ ᱨᱮᱜᱮ ᱢᱮᱱᱟᱜ ᱞᱮᱭᱟ᱾ ᱟᱯᱮ ᱫᱚ? ᱟᱯᱮ ᱪᱮᱫ ᱞᱮᱠᱟ ᱢᱮᱱᱟᱜ ᱯᱮᱭᱟ, ᱠᱚᱢᱮᱱᱴ ᱟᱛᱮᱫ ᱞᱟᱹᱭ ᱯᱮ᱾ ᱟᱯᱮ ᱪᱮᱫ ᱞᱮᱠᱟ ᱢᱮᱱᱟᱜ ᱯᱮᱭᱟ, ᱠᱚᱢᱮᱱᱴ ᱟᱛᱮᱫ ᱞᱟᱹᱭ ᱯᱮ᱾ ᱪᱮᱫ ᱯᱮ ᱩᱛᱩ ᱠᱟᱜ ᱯᱮ? ᱞᱟᱹᱭ ᱯᱮ᱾ ᱞᱟᱹᱭ ᱯᱮ᱾ ᱠᱚᱢᱮᱱᱴ ᱟᱛᱮᱫ᱾ ᱪᱮᱫ ᱠᱚᱯᱮ ᱩᱛᱩ ᱠᱟᱜ ᱞᱟᱹᱭ ᱯᱮ᱾ ᱠᱚᱢᱮᱱᱴ ᱟᱛᱮᱫ᱾ ᱤᱧ ᱦᱚᱸ ᱛᱟᱵᱚᱱᱤᱧ ᱦᱮᱡ ᱜᱚᱫ ᱮᱱᱟ ᱟᱨ ᱡᱚᱛᱚᱣᱟᱜ ᱠᱟᱹᱢᱤ ᱵᱚᱱ ᱪᱷᱤᱸᱰᱟᱹᱣ ᱦᱚᱴᱚ ᱠᱟᱫᱟ ᱚᱸᱰᱮ ᱫᱚ᱾ ᱟᱨ ᱱᱤᱛᱚᱜ ᱫᱚ ᱚᱲᱟᱜ ᱠᱚᱨᱮ ᱜᱮ ᱥᱮᱴᱮᱨ ᱠᱟᱛᱮᱫ ᱡᱤᱨᱟᱹᱣ ᱧᱚᱜ ᱦᱩᱭᱩᱜᱼᱟ᱾ ᱟᱨ ᱤᱱᱟᱹ ᱯᱚᱨᱮ ᱱᱟᱜ ᱫᱷᱤᱱᱟᱹᱝ ᱫᱷᱤᱱᱟᱹᱝ ᱟᱨᱦᱚᱸ ᱵᱚᱱ ᱧᱮᱞᱟ ᱪᱮᱫ ᱠᱚ ᱪᱮᱠᱟ ᱦᱩᱭᱩᱜ ᱠᱟᱱᱟ᱾ ᱟᱨ ᱵᱤᱴᱤ ᱛᱟᱹᱠᱤᱱ ᱫᱚ ᱱᱚᱰᱮ ᱠᱤᱱ ᱫᱩᱲᱩᱵ ᱞᱮᱱᱟ, ᱱᱚᱰᱮ ᱜᱤᱧ ᱦᱮᱡ ᱧᱟᱢ ᱠᱮᱫ ᱠᱤᱱᱟ᱾ ᱱᱩᱠᱤᱱ ᱱᱚᱰᱮ᱾ ᱛᱤᱨᱮ ᱱᱤᱛᱚᱜ ᱜᱮᱯᱮ ᱪᱷᱩᱴᱤᱭᱮᱱᱟ ᱪᱮ ᱢᱟᱹᱭ? ᱦᱳᱭ ᱢᱮᱱ᱾ ᱦᱳᱭ᱾ ᱱᱤᱛᱚᱜ ᱚᱠᱚᱭ ᱪᱷᱩᱴᱤᱭᱮᱱᱟ? ᱟᱪᱪᱷᱟ, ᱥᱚᱨᱴ ᱵᱷᱤᱰᱤᱭᱳ ᱠᱚᱨᱟᱣ ᱧᱚᱜ ᱢᱮ, ᱦᱳᱭ᱾ ᱪᱮᱫ ᱞᱮᱠᱟ? ᱵᱟᱫᱚᱞ ᱵᱚᱨᱥᱟ ᱥᱚᱨᱴ ᱵᱷᱤᱰᱤᱭᱳ, ᱵᱤᱡᱩᱞᱤ᱾ ᱥᱚᱨᱴ ᱵᱷᱤᱰᱤᱭᱳ ᱵᱮᱱᱟᱣ ᱧᱚᱜ ᱢᱮ, ᱦᱳᱭ᱾ ᱱᱤᱛᱚᱜ ᱵᱮᱱᱟᱣ ᱧᱚᱜᱟ, ᱥᱚᱨᱴ ᱵᱷᱤᱰᱤᱭᱳ ᱵᱚᱱ ᱵᱮᱱᱟᱣ ᱧᱚᱜ ᱦᱚᱪᱚᱭᱟ, ᱦᱩᱰᱤᱧ ᱫᱷᱟᱨᱟ, ᱠᱷᱟᱴᱚ ᱫᱷᱟᱨᱟ, ᱦᱳᱭ᱾ ᱚᱦᱚᱸ ᱫᱚ ᱵᱟᱝ, ᱵᱮᱱᱟᱣ ᱢᱮ, ᱦᱳᱭ᱾ ᱢᱮᱱᱮᱫᱼᱟ ᱠᱚ, ᱱᱚᱰᱮ ᱠᱚ ᱢᱮᱱᱮᱫᱼᱟ᱾ ᱟᱢᱨᱮᱱ ᱡᱚᱴᱟᱣ ᱠᱚ ᱢᱮᱱᱮᱫᱼᱟ, ᱱᱚᱰᱮ ᱢᱮᱱᱟᱜ ᱠᱚᱣᱟ᱾ ᱛᱤᱥᱮᱢ ᱟᱹᱜᱩᱭᱟ? ᱱᱚᱰᱮ, ᱱᱚᱜᱼᱚ ᱱᱚᱰᱮ᱾ ᱱᱚᱰᱮ ᱢᱮᱱᱟᱜ ᱠᱚᱣᱟ᱾ ᱠᱚᱭᱚᱜ ᱢᱮ ᱱᱟᱦᱟᱜ᱾ ᱱᱚᱰᱮ ᱠᱚᱭᱚᱜ ᱢᱮ᱾ ᱩᱱᱠᱩ ᱠᱚ ᱠᱚᱭᱚᱜ ᱟᱠᱟᱫ ᱠᱚ᱾ ᱱᱚᱰᱮ ᱟᱢᱨᱮᱱ ᱡᱚᱴᱟᱣ ᱟᱹᱜᱩᱭᱟᱭ, ᱟᱹᱜᱩᱭᱟᱭ, ᱟᱹᱜᱩᱭᱟᱭ᱾ ᱩᱱᱠᱩ ᱠᱚ ᱢᱮᱱᱮᱜᱼᱟ᱾ ᱟᱢᱨᱮᱱ ᱡᱚᱴᱟᱣ ᱛᱟᱢ᱾ ᱛᱤᱥᱮᱢ ᱟᱹᱜᱩᱭᱟ? ᱛᱮᱦᱮᱧ ᱜᱮᱵᱚᱱ ᱟᱹᱜᱩᱭᱟ ᱪᱮ? ᱜᱟᱯᱟ ᱵᱚᱱ ᱧᱮᱞᱟ, ᱜᱟᱯᱟ ᱪᱮ? ᱚᱱᱠᱟ ᱫᱚ ᱦᱩᱱᱟᱹᱝ᱾ ᱵᱮᱱᱟᱣ ᱟᱵᱚᱱ ᱛᱚᱵᱮ, ᱦᱳᱭ᱾ ᱪᱮᱫ ᱮᱢ ᱢᱮᱱᱮᱫᱼᱟ? ᱵᱮᱱᱟᱣ ᱟᱵᱚᱱ ᱪᱮ? ᱫᱷᱟᱱᱟ ᱴᱷᱤᱠ ᱪᱟᱞᱟᱜ ᱛᱮ ᱤᱫᱤ ᱠᱟᱱᱟ᱾ ᱟᱢ ᱮᱠᱞᱟ ᱜᱮ? ᱚ, ᱡᱚᱴᱟᱭ ᱧᱟᱢ ᱠᱟᱱᱟ ᱟᱨ ᱢᱤᱫ ᱦᱚᱲ ᱡᱚᱴᱟᱣ᱾ ᱦᱮᱸ ᱪᱮ? ᱟᱢ ᱮᱠᱞᱟ ᱜᱮ ᱛᱮᱦᱮᱧ ᱫᱚ, ᱜᱟᱯᱟ ᱫᱚ ᱟᱡ ᱥᱟᱞᱟᱜ, ᱜᱟᱯᱟ ᱫᱚ ᱱᱟᱦᱟᱜ ᱨᱚᱵᱤᱵᱟᱨ ᱠᱟᱱ ᱫᱚ᱾ ᱦᱳᱭ᱾ ᱟᱨ ᱟᱵᱚᱣᱟᱜ ᱫᱚ ᱱᱟᱦᱟᱜ ᱞᱮᱴ ᱫᱷᱟᱨᱟ ᱜᱮ ᱦᱤᱡᱩᱜᱼᱟ, ᱪᱤᱠᱟᱹᱛᱮ ᱱᱚᱜᱼᱚ ᱱᱚᱝᱠᱟ ᱠᱟᱹᱢᱤ ᱠᱚ ᱯᱟᱲᱟᱣ ᱟᱠᱟᱱᱟ ᱟᱨ ᱡᱚᱜᱽ ᱢᱟᱹᱡᱷᱤ ᱟᱠᱟᱱ ᱫᱚᱵᱚ, ᱚᱱᱟ ᱤᱫᱤ ᱛᱮ ᱱᱚᱜᱼᱚ ᱡᱟᱹᱥᱛᱤ ᱵᱷᱤᱰᱤᱭᱳ ᱟᱹᱜᱩ ᱦᱚᱸ ᱵᱟᱭ ᱜᱟᱱᱚᱜ ᱠᱟᱱᱟ᱾ ᱛᱚ ᱛᱮᱦᱮᱧ ᱫᱚ ᱱᱟᱦᱟᱜ ᱵᱤᱴᱤᱭᱟᱜ ᱜᱮ ᱵᱷᱤᱲ ᱟᱨ ᱵᱷᱤᱲ ᱨᱮᱜᱮ ᱢᱮᱱᱟᱜ ᱵᱚᱱᱟ᱾ ᱢᱟᱱᱮ ᱦᱩᱭᱩᱜ ᱠᱟᱱᱟ ᱯᱟᱞᱮᱫ 2-3 ᱫᱤᱱ ᱜᱟᱱ ᱵᱷᱤᱲ ᱟᱨ ᱵᱷᱤᱲ ᱨᱮᱜᱮ, ᱴᱟᱭᱤᱢ ᱜᱮ ᱵᱟᱭ ᱧᱟᱢᱚᱜ ᱠᱟᱱᱟ᱾ ᱛᱮᱦᱮᱧ ᱫᱚ ᱴᱤᱭᱩᱥᱚᱱ ᱨᱮᱱᱟᱜ ᱥᱚᱢᱚᱭ, ᱜᱟᱯᱟ ᱱᱟᱦᱟᱜ ᱥᱚᱨᱴ ᱵᱷᱤᱰᱤᱭᱳ ᱟᱹᱜᱩᱭᱟᱵᱚ᱾ ᱟᱪᱪᱷᱟ, ᱜᱟᱯᱟ ᱵᱚᱱ ᱟᱹᱜᱩᱭᱟ, ᱢᱮᱱᱟᱜᱼᱟ, ᱜᱟᱯᱟ ᱵᱚᱱ ᱟᱹᱜᱩᱭᱟ ᱥᱚᱨᱴ ᱵᱷᱤᱰᱤᱭᱳ᱾ ᱜᱟᱯᱟ ᱮᱠᱞᱟ ᱛᱮᱜᱮ ᱱᱟᱦᱟᱜ, ᱟᱢᱟᱜ ᱮᱠᱞᱟ ᱜᱮ, ᱦᱳᱭ᱾ ᱵᱟᱝᱟ᱾ ᱚᱠᱚᱭ ᱥᱟᱶ? ᱟᱭᱳ ᱥᱟᱞᱟᱜ᱾ ᱟᱦᱟᱜ᱾ ᱤᱭᱟᱹ, ᱱᱟᱱᱤ ᱴᱷᱤ, ᱟᱨ ᱛᱷᱟᱱᱟ ᱴᱷᱤ᱾ ᱚ, ᱡᱚᱴᱟᱣ ᱛᱟᱢ ᱢᱮᱱᱟᱜ ᱠᱚᱣᱟ? ᱩᱱᱠᱩ ᱥᱟᱞᱟᱜ ᱮᱢ ᱟᱹᱜᱩᱭᱟ? ᱦᱮᱸ᱾ ᱟᱪᱪᱷᱟ, ᱴᱷᱤᱠ ᱜᱮᱭᱟ᱾ ᱦᱳᱭ, ᱫᱩ ᱛᱚᱵᱮ ᱴᱤᱭᱩᱥᱚᱱ ᱪᱟᱞᱟᱜ ᱢᱮ, ᱦᱳᱭ᱾ ᱥᱟᱦᱟᱨ ᱠᱮᱫ ᱢᱮ᱾ ᱪᱤᱠᱟᱹᱜ ᱠᱟᱱᱟ ᱛᱚᱵᱮ? ᱱᱚᱰᱮ ᱢᱟ ᱛᱚ ᱪᱤᱞᱤ ᱦᱚᱸ ᱫᱮᱞᱟ, ᱴᱤᱭᱩᱥᱚᱱ ᱤᱧ ᱤᱫᱤ ᱦᱚᱴᱚ ᱠᱟᱢ, ᱫᱮᱞᱟ᱾ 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 ᱵᱟᱭ ᱵᱟᱭ, ᱤᱧ ᱫᱚ ᱴᱤᱭᱩᱥᱚᱱ ᱪᱟᱞᱟᱜ ᱠᱟᱹᱱᱟᱹᱧ᱾ ᱛᱚᱵᱮ ᱚᱱᱮ ᱚᱱᱠᱟ ᱵᱤᱴᱤ ᱦᱚᱸ ᱴᱤᱭᱩᱥᱚᱱ ᱵᱚᱱ ᱵᱷᱮᱡᱟ ᱠᱮᱫᱮᱭᱟ, ᱩᱱᱤ ᱦᱚᱸ ᱪᱟᱞᱟᱣᱮᱱᱟᱭ ᱴᱤᱭᱩᱥᱚᱱ᱾ ᱟᱨ ᱟᱵᱚ ᱱᱚᱰᱮ ᱠᱤᱪᱷᱤ ᱦᱩᱲᱩ ᱵᱚᱱ ᱛᱟᱥᱮ ᱧᱚᱜ ᱟᱠᱟᱫᱟ, ᱚᱱᱟ ᱜᱮᱵᱚᱱ ᱦᱚᱨᱦᱚ ᱧᱚᱜ ᱟᱠᱟᱫᱼᱟ᱾ ᱟᱨ ᱟᱭᱳ ᱫᱚ ᱦᱟᱱᱛᱮ ᱨᱮ ᱠᱟᱹᱢᱤ ᱠᱟᱱᱟᱭ ᱟᱨ ᱢᱤᱫ ᱥᱮᱫ ᱨᱮ, ᱟᱨ ᱵᱟᱹᱦᱩ ᱦᱚᱸ ᱩᱱᱤ ᱦᱚᱸ ᱠᱟᱹᱢᱤ ᱠᱟᱱᱟᱭ᱾ ᱟᱨ ᱱᱚᱜᱼᱚ ᱱᱚᱝᱠᱟ ᱪᱟᱞᱟᱣ ᱦᱩᱭ ᱞᱮᱱᱟ ᱛᱟᱦᱮᱸᱫ, ᱚᱸᱰᱮ ᱟᱵᱚ ᱱᱟᱯᱟᱭ ᱛᱮᱜᱮ ᱵᱚᱱ ᱦᱩᱭ ᱦᱚᱪᱚ ᱠᱮᱜᱼᱟ᱾ ᱟᱨ ᱠᱚᱢᱯᱞᱤᱴ ᱠᱟᱛᱮᱫ ᱜᱮᱵᱚᱱ ᱦᱮᱡ ᱮᱱᱟ᱾ ᱡᱚᱛᱚᱣᱟᱜ ᱵᱚᱱ ᱪᱷᱤᱸᱰᱟᱹᱣ ᱠᱮᱫᱟ ᱟᱨ ᱵᱚᱱ ᱦᱮᱡ ᱮᱱᱟ᱾ ᱟᱬᱜᱟᱛ ᱨᱮᱜᱮ ᱵᱚᱱ ᱠᱚᱨᱟᱣ ᱦᱩᱭ ᱠᱮᱜᱼᱟ᱾ ᱟᱨ ᱱᱚᱜᱼᱚ ᱱᱚᱝᱠᱟ ᱢᱮᱥᱟ ᱵᱟᱲᱟᱜ ᱢᱟ ᱛᱟᱵᱚᱱ, ᱟᱯᱮ ᱦᱚᱸ ᱡᱩᱫᱤ ᱚᱠᱟ ᱠᱚ ᱦᱚᱭ ᱟᱹᱛᱩ ᱠᱚᱨᱮ ᱚᱱᱠᱟ ᱦᱩᱭᱩᱜ ᱡᱚᱦᱚᱜ ᱠᱚᱫᱚ, ᱚᱥᱩᱵᱤᱫᱷᱟ ᱦᱩᱭᱩᱜ ᱡᱚᱦᱚᱜ ᱠᱚᱫᱚ ᱢᱮᱥᱟᱜ ᱢᱟᱜᱮ᱾ ᱮᱱᱠᱷᱟᱱ ᱠᱤᱪᱷᱤ ᱨᱮᱦᱚᱸ ᱵᱚᱱ ᱵᱟᱰᱟᱭ ᱧᱚᱜ ᱠᱟᱜᱼᱟ, ᱴᱷᱤᱠᱟᱹ ᱠᱟᱜᱼᱟ ᱵᱚᱱ ᱚᱠᱟ ᱚᱠᱟ ᱡᱚᱦᱚᱜ ᱚᱠᱟ ᱞᱮᱠᱟ ᱠᱟᱹᱢᱤ ᱦᱩᱭᱩᱜ ᱠᱟᱱᱟ, ᱚᱱᱟ ᱠᱚᱵᱚᱱ ᱴᱷᱤᱠᱟᱹ ᱫᱟᱲᱮᱭᱟᱜᱼᱟ᱾ ᱮᱱᱠᱷᱟᱱ ᱟᱨ ᱡᱩᱫᱤ ᱵᱟᱵᱚᱱ ᱢᱮᱥᱟᱜᱼᱟ, ᱮᱱᱠᱷᱟᱱ ᱪᱮᱫ ᱞᱮᱠᱟ ᱨᱮᱵᱚᱱ ᱴᱷᱤᱠᱟᱹᱭᱟ? ᱵᱟᱵᱚᱱ ᱴᱷᱤᱠᱟᱹ ᱫᱟᱲᱮᱭᱟᱜᱼᱟ᱾ ᱚᱱᱟᱛᱤᱧ ᱢᱮᱱᱟ ᱛᱟᱵᱚᱱ ᱢᱮᱥᱟ ᱧᱚᱜᱚᱜ ᱯᱮ, ᱡᱩᱫᱤ ᱚᱱᱠᱟ ᱚᱥᱩᱵᱤᱫᱷᱟ ᱠᱚ ᱦᱩᱭᱩᱜᱼᱟ, ᱮᱱᱠᱷᱟᱱ ᱚᱱᱟ ᱠᱚᱨᱮ ᱫᱚ ᱢᱮᱥᱟᱜ ᱢᱟᱜᱮ᱾ ᱟᱨ ᱱᱚᱣᱟ ᱫᱚ ᱡᱚᱛᱚ ᱦᱚᱲᱟᱜ ᱠᱟᱱ ᱜᱮᱭᱟ, ᱚᱱᱠᱟ ᱵᱟᱝᱟ ᱡᱮ ᱤᱧᱟᱹᱜ ᱮᱠᱞᱟ ᱜᱮ ᱦᱩᱭᱩᱜ ᱠᱟᱱᱟ ᱪᱮ ᱩᱱᱤᱭᱟᱜ ᱮᱠᱞᱟ ᱜᱮ, ᱚᱱᱠᱟ ᱫᱚ ᱵᱟᱝᱟ, ᱡᱚᱛᱚ ᱦᱚᱲᱟᱜ ᱜᱮ ᱱᱚᱣᱟ ᱫᱚ ᱦᱤᱡᱩᱜᱼᱟ᱾ ᱛᱚ ᱚᱱᱟ ᱤᱫᱤ ᱛᱤᱧ ᱢᱮᱱᱟ ᱡᱚᱛᱚ ᱦᱚᱲ ᱜᱮ ᱱᱚᱝᱠᱟᱱᱟᱜ ᱠᱚᱨᱮ ᱫᱚ ᱢᱮᱥᱟᱜ ᱢᱟ ᱟᱨ ᱠᱤᱪᱷᱤ ᱠᱤᱪᱷᱤ ᱵᱚᱱ ᱵᱟᱲᱟᱭ ᱤᱫᱤ ᱫᱟᱲᱮᱭᱟᱜᱼᱟ ᱮᱱᱠᱷᱟᱱ ᱫᱚ᱾ ᱟᱨ ᱵᱟᱠᱷᱟᱱ ᱱᱩᱠᱩ ᱦᱟᱯᱲᱟᱢ ᱠᱚᱠᱚ ᱫᱟᱱᱟᱝ ᱞᱮᱱᱠᱷᱟᱱ ᱵᱟᱵᱚᱱ ᱴᱷᱤᱠᱟᱹ ᱫᱟᱲᱮᱭᱟᱜᱼᱟ ᱪᱮᱫ ᱞᱮᱠᱟ ᱵᱚᱱ ᱠᱟᱹᱢᱤᱭᱟ᱾ ᱚᱱᱟ ᱤᱫᱤ ᱛᱤᱧ ᱢᱮᱱᱮᱫᱼᱟ ᱱᱚᱣᱟ ᱠᱚᱫᱚ ᱢᱮᱥᱟᱜ ᱢᱟᱵᱚᱱ ᱟᱨ ᱵᱚᱱ ᱠᱤᱪᱷᱤ ᱠᱤᱪᱷᱤ ᱮᱱᱠᱷᱟᱱ ᱫᱚᱵᱚᱱ ᱵᱟᱲᱟᱭ ᱤᱫᱤᱭᱟ᱾ ᱮᱱᱠᱷᱟᱱ ᱫᱚ ᱛᱟᱭᱱᱚᱢ ᱛᱮ ᱟᱵᱚ ᱜᱮ ᱵᱟᱵᱚᱱ ᱚᱥᱩᱵᱤᱫᱷᱟᱜᱼᱟ᱾ ᱟᱨ ᱛᱮᱦᱮᱧᱟᱜ ᱵᱞᱚᱜ ᱫᱚ ᱱᱟᱦᱟᱜ ᱱᱚᱰᱮ ᱜᱮᱵᱚᱱ ᱢᱩᱪᱟᱹᱫᱮᱜᱼᱟ᱾ ᱢᱟ ᱛᱚᱵᱮ ᱟᱹᱞᱤᱧ ᱯᱟᱥᱴᱟ ᱥᱮᱫ ᱠᱷᱚᱱ ᱥᱟᱱᱟᱢ ᱠᱚᱜᱮ ᱥᱟᱹᱜᱩᱱ ᱡᱚᱦᱟᱨ, ᱵᱟᱭ ᱵᱟᱭ᱾